ᱫᱚ ᱢᱮᱨᱚᱢ ᱞᱮ ᱚᱰᱚᱠ ᱠᱚ ᱛᱟᱞᱮᱭᱟ᱾ ᱫᱚ ᱢᱮᱨᱚᱢ ᱞᱤᱧ ᱚᱰᱚᱠ ᱠᱚ ᱛᱟᱹᱞᱤᱧᱟ᱾ ᱱᱤᱛᱚᱜ ᱫᱚ ᱚᱲᱟᱜ ᱡᱟᱹᱯᱤᱫ ᱞᱮᱜᱼᱟ ᱞᱤᱧ, ᱵᱮᱨᱮᱫ ᱟᱠᱟᱱᱟᱞᱤᱧ ᱮᱱᱟᱝ ᱜᱮ᱾ ᱟᱹᱞᱤᱧ ᱫᱚ ᱛᱚ ᱱᱤᱛᱚᱜ ᱚᱱᱟ ᱢᱮᱨᱚᱢ ᱞᱤᱧ ᱚᱰᱚᱠᱮᱫ ᱠᱚᱣᱟ᱾ ᱛᱟᱦᱞᱮ ᱢᱮᱨᱚᱢ ᱟᱨ ᱩᱱᱤ ᱠᱚ ᱱᱩᱭ ᱢᱤᱫᱴᱟᱝ ᱢᱮᱨᱚᱢ ᱛᱟᱞᱮ᱾ ᱵᱩᱥᱟᱹᱜ ᱫᱚᱠᱚ ᱪᱟᱞᱟᱣ ᱪᱟᱵᱟ ᱟᱠᱟᱱᱟ᱾ ᱩᱱᱤ ᱢᱤᱫᱴᱟᱝ ᱢᱮᱨᱚᱢᱮ ᱚᱰᱚᱠ ᱮ ᱠᱟᱱᱟ᱾ ᱩᱱᱤ ᱛᱮᱨᱮ ᱟᱡ ᱡᱩ ᱚᱰᱚᱠ ᱟᱠᱟᱫᱮᱭᱟ᱾ ᱛᱮᱨᱮ ᱟᱡ ᱡᱩ ᱦᱮᱱᱟᱭ ᱜᱮᱭᱟ᱾ ᱩᱱᱤ ᱦᱮᱱᱟᱭ ᱜᱮᱭᱟ᱾ ᱦᱮᱱᱟᱭ ᱜᱮᱭᱟ ᱱᱩᱭ ᱫᱮᱵᱚ ᱦᱚᱨᱟ ᱢᱚᱦᱚᱛᱚ᱾ ᱦᱮᱱᱟᱭ ᱜᱮᱭᱟ᱾ ᱟᱹᱞᱤᱧ ᱢᱟ ᱢᱤᱫᱴᱟᱝ ᱢᱮᱨᱚᱢ ᱞᱤᱧ ᱚᱰᱚᱠ ᱠᱮᱫᱮᱭᱟ, ᱢᱤᱫᱴᱟᱝ ᱫᱚ ᱵᱟᱝ, ᱯᱮᱭᱟ, ᱯᱮᱭᱟ ᱟᱠᱚ ᱢᱮᱨᱚᱢ᱾ ᱢᱮᱨᱚᱢ, ᱩᱱᱠᱩ ᱛᱟᱞᱮ ᱢᱮᱨᱚᱢ᱾ ᱩᱱᱠᱩ ᱛᱟᱞᱮ ᱢᱮᱨᱚᱢ᱾ ᱟᱨ ᱥᱟᱠᱟᱢᱮ ᱛᱤᱭᱟᱹᱜ ᱮᱫᱟ᱾ ᱛᱤ ᱞᱟᱸᱜᱟ ᱦᱚᱪᱚ ᱠᱮᱫ ᱛᱤᱧᱟ᱾ ᱛᱤ ᱞᱟᱸᱜᱟᱭᱮᱱ ᱛᱟᱢᱟ? ᱦᱮᱸ᱾ ᱦᱮᱸ, ᱥᱟᱠᱟᱢ ᱠᱚᱭ ᱛᱚᱞ ᱟᱠᱚ ᱠᱟᱱᱟ᱾ ᱱᱤᱛᱚᱜ ᱟᱵᱟᱨᱮ ᱫᱚᱦᱚ ᱟᱫᱮᱭᱟ᱾ ᱟᱨᱮ ᱛᱚᱞ ᱟᱠᱚ ᱠᱟᱱᱟ᱾ ᱦᱚᱸᱜᱼᱚᱭ ᱥᱟᱠᱟᱢ, ᱦᱚᱸᱜᱼᱚᱭ ᱫᱮᱵᱚ᱾ ᱦᱮᱸ, ᱢᱮᱨᱚᱢ ᱥᱟᱠᱟᱢ ᱠᱚ ᱡᱚᱢ ᱫᱟ᱾ ᱱᱤᱛᱚᱜ ᱫᱚ ᱢᱮᱨᱚᱢ ᱥᱟᱠᱟᱢ ᱠᱚ ᱡᱚᱢ ᱫᱟ᱾ ᱟᱹᱞᱤᱧ ᱫᱚ ᱦᱮᱱᱟᱜ ᱞᱤᱧᱟ, ᱤᱧ ᱢᱟ ᱠᱟᱹᱢᱤ ᱪᱟᱞᱟᱣ ᱠᱟᱱᱟᱭ᱾ ᱩᱱᱠᱩ ᱵᱟᱨᱭᱟ ᱠᱤᱱ ᱡᱚᱢ ᱫᱟ᱾ ᱱᱩᱠᱤᱱ ᱯᱮᱭᱟ, ᱱᱩᱠᱤᱱ ᱠᱤᱱ ᱡᱚᱢ ᱮᱫᱟ᱾ ᱟᱨ ᱱᱩᱠᱤᱱ ᱠᱤᱱ ᱦᱮᱱᱟᱜ ᱠᱤᱱᱟ᱾ ᱟᱨ ᱱᱩᱠᱩ ᱠᱚ ᱡᱚᱢ ᱠᱚ ᱥᱟ ᱠᱟᱜᱼᱟ᱾ ᱛᱮᱦᱮᱧ ᱫᱚ ᱚᱱᱛᱮ ᱞᱤᱧ ᱦᱤᱡᱩᱜ ᱠᱟᱱᱟ, ᱫᱚᱢᱮ ᱠᱩᱣᱟᱹᱥᱟ ᱠᱟᱜᱼᱟᱭ, ᱜᱚᱴᱟ ᱠᱩᱣᱟᱹᱥᱟ ᱠᱟᱜᱼᱟᱭ᱾ ᱜᱚᱴᱟ ᱠᱩᱣᱟᱹᱥᱟ ᱠᱟᱜᱼᱟᱭ᱾ ᱛᱮᱦᱮᱧ ᱫᱚᱞᱤᱧ ᱦᱤᱡᱩᱜ ᱠᱟᱱᱟ ᱵᱟᱲᱜᱮ᱾ ᱟᱨ ᱠᱩᱣᱟᱹᱥᱟ ᱠᱩᱣᱟᱹᱥᱟ ᱛᱮᱞᱤᱧ ᱫᱟᱬᱟᱱ ᱠᱟᱱᱟ, ᱦᱮᱸ ᱵᱟᱝ? ᱦᱮᱸ᱾ ᱱᱚᱛᱮ ᱠᱩᱣᱟᱹᱥᱟ ᱠᱩᱣᱟᱹᱥᱟ ᱛᱮ ᱜᱚᱴᱟ ᱞᱤᱧ ᱫᱟᱬᱟᱱ ᱠᱟᱱᱟ᱾ ᱪᱮ ᱚᱱᱛᱮ ᱪᱟᱜ ᱢᱮ᱾ ᱦᱚᱞᱟᱭ ᱠᱩᱣᱟᱹᱥᱟ ᱞᱮᱫᱟᱭ? ᱦᱚᱞᱟ? ᱦᱮᱸ᱾ ᱦᱮᱸ? ᱦᱮᱸ᱾ ᱟᱫᱚ ᱨᱮᱭᱟᱲ ᱪᱮᱫᱠᱟ ᱵᱩᱡᱷᱟᱹᱜ ᱠᱟᱱᱟ ᱫᱚᱢᱮ? ᱦᱮᱸ᱾ ᱫᱚᱢᱮ ᱨᱮᱭᱟᱲ ᱵᱩᱡᱷᱟᱹᱜ ᱠᱟᱱᱟ? ᱫᱚᱢᱮ᱾ ᱫᱚᱢᱮ ᱨᱮᱭᱟᱲ ᱵᱩᱡᱷᱟᱹᱜ ᱠᱟᱱᱟ? ᱱᱚᱛᱮ ᱠᱚᱭᱚᱜ ᱢᱮ᱾ ᱫᱚᱢᱮ ᱨᱮᱭᱟᱲ ᱵᱩᱡᱷᱟᱹᱜ ᱠᱟᱱᱟ? ᱦᱮᱸ, ᱫᱚᱢᱮ᱾ ᱫᱚᱢᱮ ᱵᱩᱡᱷᱟᱹᱜ ᱠᱟᱱᱟ? ᱦᱮᱸ, ᱫᱚᱢᱮ ᱵᱩᱡᱷᱟᱹᱜ ᱠᱟᱱᱟ᱾ ᱟᱨ ᱚᱠᱟ ᱠᱚᱨᱮ ᱢᱮᱨᱚᱢ ᱵᱚᱱ ᱫᱚᱦᱚ ᱠᱚ, ᱟᱹᱛᱤᱧ ᱠᱚᱣᱟ? ᱱᱚᱰᱮ᱾ ᱚᱠᱟ ᱠᱚᱨᱮ? ᱚᱱᱟ ᱠᱚᱨᱮ? ᱦᱮᱸ, ᱦᱚᱞᱟ ᱥᱮ ᱱᱚᱰᱮ ᱵᱚᱱ ᱟᱹᱛᱤᱧ ᱞᱮᱫ ᱠᱚᱣᱟ᱾ ᱦᱚᱞᱟᱱᱚᱜ? ᱦᱮᱸ᱾ ᱟᱨ ᱛᱮᱦᱮᱧ ᱫᱚ? ᱛᱮᱦᱮᱧ ᱫᱚ ᱵᱟᱝ, ᱚᱱᱛᱮ᱾ ᱦᱟᱱᱛᱮ ᱵᱚᱱ ᱤᱫᱤ ᱠᱚᱣᱟ᱾ ᱚᱠᱟᱨᱮ ᱥᱮᱛᱟ ᱠᱚ ᱜᱮᱨ ᱞᱮᱫᱮᱭᱟ? ᱢᱮᱨᱚᱢ᱾ ᱚᱠᱟ ᱥᱮᱫ ᱨᱮ? ᱚᱱᱛᱮ ᱨᱮ᱾ ᱚᱱᱛᱮ ᱨᱮ? ᱵᱟᱲᱜᱮ ᱨᱮᱫᱚ ᱵᱟᱝ, ᱚᱱᱛᱮ ᱨᱮ᱾ ᱚᱠᱚᱭ ᱛᱟᱠᱚᱭᱤᱡ? ᱵᱟᱹᱧ ᱵᱟᱰᱟᱭᱟ᱾ ᱦᱟᱹᱱᱠᱩᱭᱤᱡ᱾ ᱚᱠᱚᱭ ᱦᱟᱹᱱᱠᱩ? ᱦᱟᱱᱟ ᱟᱛᱳ ᱨᱤᱱᱤᱡ᱾ ᱚᱸᱰᱮ ᱠᱚ ᱜᱮᱨ ᱠᱮᱫᱮᱭᱟ᱾ ᱟᱵᱚᱨᱮᱱ ᱡᱩᱫᱤ ᱠᱚ ᱜᱮᱨ ᱠᱚᱣᱟ? ᱟᱵᱚᱨᱮᱱ ᱵᱟᱠᱚ ᱛᱟᱦᱮᱸ ᱠᱚᱫᱮ? ᱟᱵᱚᱨᱮᱱ? ᱦᱮᱸ, ᱵᱟᱠᱚ᱾ ᱥᱮᱛᱟ ᱠᱚ ᱦᱤᱡᱩᱜ ᱢᱟ᱾ ᱦᱮᱸ? ᱩᱭ, ᱚᱱᱠᱟ ᱠᱚ ᱵᱟᱝ? ᱦᱮᱸ᱾ ᱵᱟᱝᱠᱷᱟᱱ ᱡᱷᱚᱛᱚ ᱠᱚ ᱜᱮᱨ ᱜᱚᱡ ᱪᱟᱵᱟ ᱠᱚ ᱛᱟᱵᱚᱱᱟ, ᱦᱮᱸ ᱵᱟᱝ? ᱦᱮᱸ᱾ ᱱᱤᱛᱚᱜ ᱫᱚ ᱟᱫᱚ ᱚᱲᱟᱜ ᱞᱟᱝ ᱪᱟᱜᱼᱟ? ᱦᱮᱸ᱾ ᱫᱮᱞᱟ᱾ ᱟᱨ ᱫᱟᱠᱟᱢ ᱡᱚᱢ ᱠᱟᱫᱟ ᱥᱮ ᱵᱟᱝ? ᱦᱮᱸ, ᱟᱹᱣᱨᱤ᱾ ᱟᱹᱣᱨᱤᱢ ᱡᱚᱢᱟ? ᱪᱮᱫ ᱮᱢ ᱡᱚᱢ ᱠᱟᱫᱟ? ᱰᱩᱸᱵᱩᱜ᱾ ᱰᱩᱸᱵᱩᱜ? ᱦᱮᱸ᱾ ᱚᱠᱚᱭ ᱰᱩᱸᱵᱩᱜ ᱞᱮᱫᱟᱭ? ᱛᱟᱞᱟ ᱵᱟᱹᱵᱩ᱾ ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ᱾ ᱚᱠᱚᱭ ᱰᱩᱸᱵᱩᱜ ᱞᱮᱫᱟᱭ? ᱛᱟᱞᱟ ᱵᱟᱹᱵᱩ᱾ ᱟᱨ ᱪᱮᱫ? ᱛᱟᱞᱟ ᱵᱟᱹᱵᱩ᱾ ᱚ᱾ ᱱᱚᱝᱠᱟ ᱡᱮᱱᱚ ᱥᱤᱡᱚᱭ ᱛᱟᱠᱚᱣᱟ ᱰᱩᱸᱵᱩᱜ ᱡᱚᱢ ᱠᱟᱜ ᱞᱮ᱾ ᱚ᱾ ᱥᱤᱡᱚᱭ ᱛᱟᱠᱚᱣᱟ᱾ ᱟᱨ ᱟᱢ ᱢᱟ ᱫᱚ ᱚᱠᱟᱛᱮ ᱪᱟᱣ ᱠᱟᱱᱟ? ᱠᱟᱹᱢᱤ᱾ ᱟᱨ ᱟᱢ ᱫᱚ ᱥᱮᱛᱟᱜ ᱨᱮᱢ ᱨᱟᱜ ᱞᱮᱫᱟ? ᱦᱮᱸ᱾ ᱪᱮᱫ ᱠᱟᱹᱢᱤ ᱪᱟᱣ ᱠᱟᱱᱟ? ᱵᱟᱹᱧ ᱵᱟᱰᱟᱭᱟ᱾ ᱦᱮᱸ? ᱵᱟᱹᱧ ᱵᱟᱰᱟᱭᱟ᱾ ᱟᱨ ᱪᱮᱫᱟᱜ ᱮᱢ ᱨᱟᱜ ᱞᱮᱫᱟ ᱥᱮᱛᱟᱜ ᱨᱮ? ᱦᱮᱸ? ᱨᱟᱜ ᱞᱮᱫ ᱟᱹᱧ᱾ ᱩᱭᱦᱟᱹᱨ ᱠᱮᱫᱮᱭᱟᱢ? ᱦᱮᱸ᱾ ᱦᱮᱸ? ᱥᱚᱛᱛᱤ ᱥᱚᱛᱛᱤ? ᱛᱤᱸᱜᱩᱱᱟᱢ ᱛᱚ, ᱛᱤᱸᱜᱩᱱᱟᱢ ᱛᱚ? ᱥᱚᱛᱛᱤ ᱥᱚᱛᱛᱤ? ᱦᱮᱸ, ᱥᱚᱛᱛᱤ ᱥᱚᱛᱛᱤ᱾ ᱪᱮᱫᱠᱟᱢ ᱨᱟᱜ ᱞᱮᱫᱟ ᱢᱟᱥᱮ ᱠᱟᱹᱴᱤᱡ ᱱᱤᱛᱚᱜ ᱨᱟᱜ ᱢᱮ᱾ ᱪᱮᱫ ᱢᱚᱪᱟ ᱤᱡᱮ ᱛᱟᱢ ᱛᱚ, ᱚᱪᱚᱜ ᱛᱟᱢ᱾ ᱤᱧ ᱫᱚ ᱵᱟᱝ᱾ ᱢᱟᱥᱮ ᱪᱮᱫᱠᱟᱢ ᱨᱟᱜ ᱞᱮᱫᱟ? ᱤᱧ ᱫᱚ ᱵᱟᱝ᱾ ᱦᱮᱸ? ᱯᱮᱲᱟ ᱠᱚ ᱦᱤᱡᱩᱜ ᱛᱟᱵᱚᱱ ᱫᱚ᱾ ᱪᱤᱠᱟᱹᱭ ᱫᱟᱢ ᱱᱚᱰᱮ ᱫᱚ? ᱫᱟᱠᱟ ᱠᱚ ᱤᱥᱤᱱ᱾ ᱯᱮᱲᱟ ᱠᱚ ᱦᱤᱡᱩᱜᱼᱟ᱾ ᱚ, ᱯᱮᱲᱟ ᱠᱚ ᱦᱤᱡᱩᱜᱼᱟ, ᱪᱮᱫ ᱮᱢ ᱩᱛᱩ ᱟᱠᱚᱣᱟ? ᱰᱤᱢ ᱫᱚ ᱵᱟᱝ, ᱡᱤᱞ᱾ ᱪᱮᱫ ᱡᱤᱞ? ᱥᱩᱠᱨᱤ᱾ ᱥᱩᱠᱨᱤ ᱡᱤᱞ? ᱩᱱᱟᱹᱜ ᱢᱟᱨᱟᱝ ᱢᱟᱨᱟᱝ ᱜᱮᱫ ᱟᱠᱟᱫᱟᱢ? ᱦᱮᱸ᱾ ᱦᱮᱸ᱾ ᱟᱹᱰᱤ ᱢᱟᱨᱟᱝ ᱢᱟᱨᱟᱝ ᱜᱮᱫ ᱟᱠᱟᱫ ᱫᱚᱢ᱾ ᱟᱹᱞᱩᱢ ᱢᱮᱥᱟ ᱠᱟᱣᱫᱟ ᱥᱮ ᱵᱟᱝ? ᱵᱟᱝ᱾ ᱟᱹᱞᱩ ᱫᱚ ᱵᱟᱢ ᱢᱮᱥᱟ ᱠᱟᱣᱫᱟ? ᱩᱦᱩᱸ, ᱵᱟᱵᱚᱱ ᱡᱚᱢᱟ ᱟᱹᱞᱩ ᱟᱛᱮ ᱫᱚ᱾ ᱟᱹᱞᱩ ᱟᱛᱮ ᱫᱚ ᱵᱟᱢ ᱡᱚᱢᱟ? ᱩᱦᱩᱸ᱾ ᱟᱨ ᱱᱩᱠᱩ ᱦᱚᱲ ᱠᱚ ᱠᱚᱭᱚᱜ ᱟᱠᱟᱫ ᱫᱚ, ᱱᱩᱠᱩᱢ ᱮᱢᱟ ᱠᱚᱣᱟ? ᱠᱚᱭᱚᱜ ᱠᱚᱢ᱾ ᱱᱩᱠᱩ ᱠᱚᱭᱚᱜ ᱟᱠᱟᱫ ᱫᱚᱠᱚ᱾ ᱟᱹᱣᱨᱤ ᱤᱥᱤᱱᱚᱜ ᱫᱚ᱾ ᱤᱥᱤᱱ ᱞᱮᱱᱠᱷᱟᱱ ᱮᱢᱟ ᱠᱚᱣᱟᱢ? ᱦᱮᱸ᱾ ᱪᱮᱫ ᱨᱮᱢ ᱮᱢᱟ ᱠᱚᱣᱟ? ᱛᱷᱟᱹᱨᱤ ᱵᱟᱹᱴᱤ ᱛᱟᱢ ᱫᱚ ᱩᱠᱩᱨ? ᱥᱟᱢᱟᱜ ᱟᱠᱟᱫ ᱟᱹᱧ᱾ ᱩᱠᱩᱨ ᱢᱟᱥᱮ ᱩᱫᱩᱜ ᱟᱠᱚ ᱢᱮ᱾ ᱦᱟᱯᱮ᱾ ᱠᱷᱩᱱᱴᱤ ᱠᱚ ᱩᱰᱩᱠ᱾ ᱩᱰᱩᱠ ᱠᱷᱩᱱᱴᱤ ᱜᱮ᱾ ᱠᱷᱟᱱᱛᱤ᱾ ᱚᱱᱟ ᱫᱚ ᱪᱮᱫ ᱠᱟᱱ ᱛᱟᱢᱟ? ᱠᱷᱟᱱᱛᱤ, ᱥᱩᱛᱤ ᱠᱷᱩᱱᱴᱤ ᱢᱩᱱᱩᱣᱟᱜ ᱫᱚ᱾ ᱚ᱾ ᱟᱨ ᱴᱷᱤᱞᱤ ᱫᱚ ᱩᱞᱴᱟᱹᱣ ᱠᱟᱱ ᱛᱟᱢ ᱫᱚ, ᱫᱟᱜ ᱵᱟᱹᱱᱩᱜᱼᱟ? ᱦᱮᱱᱟᱜᱼᱟ᱾ ᱦᱮᱸ? ᱫᱟᱜ ᱤᱧ ᱵᱷᱩᱨᱟᱹᱜ ᱠᱮᱫᱟ᱾ ᱫᱟᱜ ᱫᱚ ᱦᱮᱱᱟᱜᱼᱟ᱾ ᱫᱟᱜ ᱵᱷᱚᱨᱟ ᱵᱷᱚᱨᱟ᱾ ᱴᱷᱤᱞᱤ ᱫᱟᱜ ᱤᱧ ᱫᱚᱦᱚ ᱠᱮᱜᱼᱟ᱾ ᱟᱨᱤᱧ ᱵᱩᱞᱩᱝᱟᱜᱼᱟ᱾ ᱵᱟᱝ ᱜᱩᱸᱰᱟᱹᱜ ᱠᱟᱱᱟ᱾ ᱫᱚᱢᱮ ᱠᱮᱴᱮᱡ ᱜᱮᱭᱟ᱾ ᱦᱮᱸ᱾ ᱥᱩᱠᱨᱤ ᱡᱤᱞ ᱠᱟᱱᱟ ᱥᱮ? ᱱᱚᱣᱟ ᱫᱚ ᱤᱥᱤᱱ ᱮᱱᱟ᱾ ᱠᱮᱴᱮᱡ ᱡᱤᱞ ᱫᱚ ᱵᱟᱹᱧ ᱱᱚᱣᱟ ᱫᱚ ᱦᱚᱞᱟᱱ ᱫᱟᱜ ᱤᱧ ᱢᱮᱥᱟᱣᱟᱜ ᱠᱟᱱᱟ᱾ ᱟᱸᱡᱮᱫ ᱜᱤᱧ᱾ ᱱᱚᱰᱮ ᱟᱸᱡᱮᱫ᱾ ᱫᱟᱜ ᱫᱚ ᱚᱸᱰᱮ ᱵᱚᱱ ᱟᱸᱡᱮᱫᱟ, ᱵᱩᱡᱷᱟᱹᱣ? ᱪᱮᱫ ᱛᱮᱢ ᱤᱥᱤᱱᱟ, ᱜᱮᱥ ᱛᱮ? ᱦᱮᱸ᱾ ᱴᱤᱯ᱾ ᱵᱟᱝ ᱤᱡᱟᱹᱜ ᱠᱟᱱ ᱫᱚ᱾ ᱥᱮᱸᱜᱮᱞ ᱫᱷᱚᱨᱟᱜ ᱠᱟᱱᱟ᱾ ᱱᱚᱣᱟ ᱤᱥᱤᱱᱟ᱾ ᱱᱚᱣᱟᱢ ᱥᱟᱵ ᱠᱮᱜᱼᱟ, ᱱᱚᱣᱟ ᱜᱮ ᱥᱟᱵᱟᱜ ᱠᱟᱱ ᱫᱚ᱾ ᱵᱟᱢ ᱞᱚᱜᱚᱜᱼᱟ ᱠᱤᱱᱛᱩ᱾ ᱦᱚᱸᱜᱼᱚᱭ ᱵᱟᱹᱧ ᱞᱚᱜ ᱠᱟᱱᱟ, ᱵᱩᱡᱷᱟᱹᱣ? ᱵᱟᱹᱧ ᱞᱚᱜ ᱠᱟᱱ ᱫᱚ᱾ ᱜᱮᱥ ᱫᱚ ᱟᱨ ᱱᱚᱣᱟ ᱦᱚᱸ ᱚᱱᱟ ᱠᱚ ᱡᱤᱱᱤᱥ᱾ ᱟᱨ ᱱᱚᱣᱟ ᱨᱮᱫᱚ ᱢᱮᱨᱚᱢ ᱡᱤᱞ᱾ ᱦᱮᱸ, ᱢᱮᱨᱚᱢ ᱡᱤᱞᱤᱧ ᱢᱮᱥᱟᱭ᱾ ᱜᱮᱥ ᱨᱮᱧ ᱤᱥᱤᱱᱟ᱾ ᱪᱮᱫ ᱯᱮ ᱢᱚᱱᱮᱭᱮᱫᱟ? ᱦᱮᱸ, ᱢᱤᱫ ᱜᱷᱟᱹᱲᱤ ᱛᱮ ᱦᱩᱭᱩᱜ, ᱥᱩᱫᱷᱩ ᱢᱤᱫ ᱜᱷᱟᱹᱲᱤ ᱛᱮ᱾ ᱫᱟᱜ᱾ ᱪᱟᱵᱟ ᱦᱩᱭᱩᱜᱼᱟ᱾ ᱱᱚᱣᱟ ᱫᱟᱜ ᱫᱚ ᱟᱸᱡᱮᱫ ᱮᱱᱟ᱾ ᱱᱚᱣᱟ ᱢᱟᱫᱟᱨ ᱠᱚ ᱢᱮᱱᱟ᱾ ᱱᱚᱣᱟ ᱫᱟᱜ ᱦᱚᱸᱧ ᱟᱸᱡᱮᱫᱟ᱾ ᱱᱚᱣᱟ ᱫᱟᱜ ᱦᱚᱸ ᱟᱸᱡᱮᱫ ᱮᱱᱟ᱾ ᱱᱚᱣᱟ ᱫᱚ ᱪᱮᱫ ᱡᱤᱞ? ᱢᱮᱨᱚᱢ ᱡᱤᱞ ᱞᱟᱹᱭᱟᱢ ᱠᱟᱹᱱᱟᱹᱧ ᱥᱮ᱾ ᱪᱮᱫ ᱡᱤᱞ? ᱢᱮᱨᱚᱢ ᱡᱤᱞ᱾ ᱦᱤᱨᱤᱡ ᱮᱱ ᱛᱟᱢ᱾ ᱯᱩᱨᱩᱭᱚᱜ ᱠᱟᱱᱟ᱾ ᱵᱟᱝ ᱯᱩᱨᱩᱭᱚᱜ ᱠᱟᱱᱟ᱾ ᱦᱩᱭᱱᱟ᱾ ᱦᱩᱭᱱᱟ᱾ ᱱᱚᱣᱟ ᱫᱚ ᱤᱭᱟᱹ ᱡᱤᱞ, ᱰᱟᱝᱨᱟ ᱡᱤᱞ᱾ ᱱᱚᱣᱟ ᱫᱚ ᱥᱩᱠᱨᱤ ᱡᱤᱞ ᱠᱟᱛᱮ, ᱱᱚᱣᱟ ᱫᱚ ᱢᱮᱨᱚᱢ ᱡᱤᱞ᱾ ᱰᱟᱝᱨᱟ ᱡᱤᱞ, ᱥᱩᱠᱨᱤ ᱡᱤᱞ, ᱢᱮᱨᱚᱢ ᱡᱤᱞ᱾ ᱦᱮᱸ᱾ ᱯᱮᱭᱟ ᱡᱤᱞ᱾ ᱦᱮᱸ᱾ ᱚᱠᱚᱭᱮᱢ ᱮᱢᱟ ᱠᱚᱣᱟ? ᱯᱮᱲᱟ ᱦᱤᱡᱩᱜ ᱟᱠᱚ ᱥᱮ, ᱞᱟᱹᱭᱟᱢ ᱠᱟᱹᱱᱟᱹᱧ ᱯᱮᱲᱟ᱾ ᱚ, ᱯᱮᱲᱟ ᱠᱚ ᱦᱤᱡᱩᱜᱼᱟ᱾ ᱚᱠᱟ ᱥᱮᱫ ᱠᱷᱚᱱᱟᱜ? ᱥᱟᱺᱜᱤᱧ ᱨᱮ ᱦᱮᱱᱟᱜ ᱯᱮᱭᱟ᱾ ᱫᱟᱠᱟᱧ ᱩᱛᱩ ᱰᱤᱢ ᱵᱷᱟᱹᱡᱤᱧ ᱫᱟᱹᱧ᱾ ᱜᱟᱹᱰᱤ ᱨᱮᱠᱚ ᱫᱮᱡ ᱟᱠᱟᱱᱟ? ᱦᱮᱸ, ᱜᱟᱹᱰᱤ ᱨᱮ, ᱜᱟᱹᱰᱤ ᱨᱮ᱾ ᱴᱩᱴ, ᱴᱩᱴ, ᱴᱩᱴ᱾ ᱦᱚᱦᱚ ᱠᱟᱜ ᱛᱟᱞᱮᱭᱟ, ᱵᱮᱴᱟ ᱢᱟᱭ ᱨᱟᱹᱯᱩᱫ ᱟᱠᱟᱫ ᱛᱟᱭᱟ᱾ ᱠᱚᱲᱟ ᱜᱤᱫᱽᱨᱟᱹ ᱢᱤᱫᱴᱟᱝ, ᱠᱚᱲᱟ ᱜᱤᱫᱽᱨᱟᱹ ᱵᱟᱨᱭᱟ ᱠᱤᱱ᱾ ᱟᱨ ᱵᱟᱨᱭᱟ ᱠᱩᱲᱤ ᱜᱤᱫᱽᱨᱟᱹ᱾ ᱟᱨ ᱵᱤᱴᱤ ᱫᱚ ᱚᱠᱟᱛᱮ ᱪᱟᱣ ᱠᱟᱱ ᱛᱟᱢᱟ? ᱵᱤᱴᱤ? ᱚᱲᱟᱜ ᱡᱟᱹᱯᱤᱫ ᱠᱟᱜ ᱠᱤᱱ᱾ ᱯᱟᱹᱴᱷᱩᱣᱟᱹ ᱜᱮᱭᱟ? ᱦᱮᱸ᱾ ᱫᱚᱢᱮ ᱯᱟᱹᱴᱷᱩᱣᱟᱹ ᱜᱮᱭᱟ? ᱦᱮᱸ, ᱵᱟᱝ᱾ ᱵᱟᱭ ᱯᱟᱹᱲᱦᱟᱹᱣᱟ? ᱦᱮᱸ, ᱱᱮᱛᱟᱨ ᱫᱚ ᱫᱚᱢᱮ ᱯᱟᱹᱲᱦᱟᱹᱣᱟ, ᱢᱤᱫᱴᱟᱝ ᱜᱮ᱾ ᱢᱤᱫᱴᱟᱝ ᱜᱮ? ᱦᱮᱸ᱾ ᱫᱚᱢᱮ ᱯᱟᱹᱲᱦᱟᱹᱣᱟ? ᱦᱮᱸ, ᱫᱚᱢᱮ ᱯᱟᱹᱲᱦᱟᱹ᱾ ᱛᱤᱱᱟᱹᱜ ᱵᱮᱲᱟ ᱫᱷᱟᱹᱵᱤᱡ ᱮ ᱡᱟᱹᱯᱤᱫᱟ? ᱳᱭ ᱥᱤᱛᱩᱝ ᱫᱷᱟᱹᱨᱤᱡ, ᱞᱟᱹᱭ ᱠᱟᱹᱱᱟᱹᱧ ᱟᱹᱭᱩᱵ ᱫᱷᱟᱹᱨᱤᱡ ᱮ ᱡᱟᱹᱯᱤᱫᱟ᱾ ᱥᱤᱛᱩᱝ ᱫᱷᱟᱹᱨᱤᱡ ᱫᱚ ᱵᱟᱭ ᱡᱟᱹᱯᱤᱫᱟ᱾ ᱤᱭᱟᱹ ᱫᱷᱟᱹᱨᱤᱡ, ᱟᱹᱭᱩᱵ ᱫᱷᱟᱹᱨᱤᱡ ᱮ ᱡᱟᱹᱯᱤᱫᱟ᱾ ᱥᱟᱨᱟᱫᱤᱱ ᱜᱮ ᱜᱤᱛᱤᱡ? ᱦᱮᱸ, ᱥᱟᱨᱟᱫᱤᱱ ᱜᱮ᱾ ᱥᱮᱛᱟᱜ ᱮᱱᱟ ᱥᱮ ᱫᱤᱱ ᱜᱮ ᱜᱤᱛᱤᱡ ᱠᱚᱜᱼᱟ᱾ ᱢᱤᱫᱴᱟᱝ ᱮ ᱵᱮᱨᱮᱫ ᱮᱱᱟ ᱠᱟᱹᱡ ᱪᱩᱞᱩᱝ, ᱟᱨ ᱠᱟᱹᱡ ᱪᱩᱞᱩᱝ ᱮ ᱡᱟᱹᱯᱤᱫ ᱠᱮᱜᱼᱟ, ᱟᱫᱚ ᱦᱩᱭᱮᱱ ᱛᱟᱭᱟ ᱡᱟᱹᱯᱤᱫ, ᱟᱫᱚ ᱦᱩᱭᱮᱱ ᱛᱟᱭᱟ, ᱟᱫᱚ ᱵᱮᱨᱮᱫ ᱮᱱᱟᱭ, ᱵᱟᱭ ᱡᱟᱹᱯᱤᱫ ᱠᱟᱜᱼᱟ᱾ ᱦᱩᱭᱱᱟ, ᱚᱱᱟ ᱵᱟᱝ ᱪᱤᱠᱟᱹ ᱠᱟᱱ ᱫᱚ᱾ ᱱᱤᱛᱚᱜ ᱜᱮᱛᱚᱧ ᱤᱥᱤᱱ ᱫᱟ᱾ ᱯᱮᱲᱟ ᱯᱷᱳᱱ ᱟᱠᱚ ᱢᱮᱥᱮ, ᱫᱟᱠᱟ ᱵᱟᱥᱠᱮᱜ ᱠᱟᱱ ᱫᱚ᱾ ᱜᱟᱹᱰᱤ ᱨᱮᱠᱚ ᱫᱮᱡ ᱮᱱᱟ ᱥᱮ ᱵᱟᱝ? ᱫᱮᱡ ᱠᱟᱱᱟ ᱠᱚ, ᱱᱤᱛᱚᱜ ᱪᱟᱞᱟᱣ ᱞᱮᱱ ᱫᱚᱧ᱾ ᱵᱟᱠᱚ ᱫᱮᱡᱚᱜ ᱢᱟ, ᱩᱛᱩ ᱠᱚ ᱩᱱᱟᱹᱜ ᱜᱟᱱ ᱡᱤᱞ ᱩᱛᱩ ᱵᱟᱥᱠᱮᱜ ᱠᱟᱱᱟ᱾ ᱚᱠᱚᱭ ᱫᱚ ᱵᱟᱝ, ᱩᱱᱟᱹᱜ ᱜᱟᱱ ᱪᱤᱠᱟᱹᱛᱮᱢ ᱧᱩᱭᱟ? ᱫᱟᱠᱟ ᱵᱟᱥᱠᱮ ᱫᱟᱠᱟ ᱠᱚ᱾ ᱦᱮᱸ, ᱧᱩᱭᱟᱠᱚ᱾ ᱧᱩᱭ ᱜᱮᱭᱟ ᱠᱚ᱾ ᱥᱩᱫᱷᱩ ᱦᱤᱨᱤᱡᱚᱜ ᱠᱟᱱᱟ, ᱥᱩᱫᱷᱩ ᱫᱟᱜ᱾ ᱴᱤᱠᱴᱚᱠ᱾ ᱮᱱᱟ᱾ ᱦᱮᱞᱳ, ᱛᱤᱱ ᱥᱟᱺᱜᱤᱧ ᱨᱮ ᱡᱟᱢᱛᱚᱞᱟ? ᱛᱤᱭᱟᱹᱜ ᱠᱟᱜ ᱯᱮ ᱚᱲᱟᱜ? ᱛᱤᱭᱟᱹᱜ ᱠᱟᱜ ᱠᱚ᱾ ᱴᱳᱴᱳ ᱛᱮᱠᱚ ᱦᱤᱡᱩᱜ ᱠᱟᱱᱟ? ᱦᱮᱸ᱾ ᱠᱩᱞᱤ ᱠᱚᱢ᱾ ᱴᱳᱴᱳ ᱟᱨ ᱵᱟᱥ ᱛᱮ ᱟᱨ ᱴᱨᱮᱱ᱾ ᱴᱳᱴᱳ ᱟᱨ ᱵᱟᱥ ᱟᱨ ᱴᱨᱮᱱ ᱛᱮ? ᱦᱮᱸ᱾ ᱟᱨ ᱴᱨᱟᱠᱴᱟᱨ ᱜᱟᱹᱰᱤ᱾ ᱥᱮᱛᱟᱜ ᱵᱮᱨᱤᱧ ᱦᱮᱡ ᱞᱮᱱᱟ ᱟᱨ ᱫᱚᱢᱮ ᱦᱟᱢᱟᱞ ᱠᱟᱱᱟ᱾ ᱦᱤᱡᱩᱜ ᱠᱟᱹᱱᱟᱹᱧ ᱛᱟᱲᱟᱢ ᱛᱟᱲᱟᱢ ᱛᱮ᱾ ᱦᱤᱡᱩᱜ ᱠᱟᱱ ᱛᱩᱧ᱾ ᱟᱫᱚ ᱚᱱᱛᱮ ᱢᱤᱫᱴᱟᱝ ᱵᱷᱩᱛᱤᱧ ᱧᱟᱢ ᱞᱮᱫᱮᱭᱟ᱾ ᱟᱫᱚ ᱦᱤᱡᱩᱜ ᱠᱟᱹᱱᱟᱹᱧ, ᱵᱮᱥᱤ ᱵᱟᱹᱧ ᱡᱚᱜᱟᱲ ᱟᱠᱟᱫᱼᱟ, ᱠᱚᱢ ᱧᱚᱜ ᱜᱮ᱾ ᱯᱮᱭᱟ ᱯᱩᱱᱭᱟᱧ ᱡᱚᱜᱟᱲ ᱟᱠᱟᱫᱼᱟ᱾ ᱢᱤᱫᱴᱟᱝ ᱜᱮᱢ ᱫᱤᱯᱤᱞ ᱠᱟᱜ ᱫᱚ ᱛᱟᱦᱚᱞᱮ? ᱢᱤᱫᱴᱟᱝ ᱜᱤᱧ ᱫᱤᱯᱤᱞ ᱟᱠᱟᱫᱼᱟ᱾ ᱢᱤᱫᱴᱟᱝ ᱜᱤᱧ ᱫᱤᱯᱤᱞ ᱟᱠᱟᱫ ᱛᱮ ᱦᱮᱡ ᱮᱱᱟᱹᱧ᱾ ᱦᱟᱢᱟᱞ ᱠᱟᱱᱟ᱾